ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱛᱮᱦᱮᱧ ᱫᱚ ᱦᱟᱸᱜ ᱥᱚᱱᱰᱮ ᱠᱟᱱᱟ, ᱚᱱᱟ ᱠᱷᱟᱹᱛᱤᱨ ᱥᱚᱱᱰᱮ ᱛᱮᱞᱟ ᱮᱢ ᱵᱟᱠᱷᱨᱟ ᱟᱞᱮ ᱯᱮ ᱦᱚᱲ ᱡᱟᱠ ᱛᱮᱦᱮᱧ ᱫᱚᱞᱮ ᱥᱮᱴᱮᱨ ᱟᱠᱟᱱᱟ᱾ ᱦᱳᱭ᱾ ᱟᱨ ᱟᱯᱮ ᱠᱚᱣᱟᱜ ᱡᱟᱦᱟᱸᱭ ᱠᱚ ᱧᱮᱞ ᱥᱟᱱᱟᱭᱮᱫ ᱠᱚ ᱛᱟᱦᱮᱸᱫ, ᱵᱤᱴᱤ ᱥᱚᱱᱰᱮ ᱛᱮᱞᱟ ᱨᱮ ᱟᱹᱜᱩᱭ ᱵᱤᱱ᱾ ᱛᱮᱦᱮᱧ ᱫᱚ ᱦᱟᱸᱜ ᱵᱤᱴᱤ ᱯᱩᱨᱟᱹᱭ ᱥᱮᱴᱮᱨ ᱟᱠᱟᱱᱟ᱾ ᱛᱮᱦᱮᱧ ᱫᱚ ᱡᱟᱹᱯᱤᱫ ᱦᱚᱸ ᱵᱟᱭ ᱡᱟᱹᱯᱤᱫ ᱠᱟᱜᱼᱟᱭ, ᱥᱮ ᱫᱟᱬᱟᱱ ᱦᱚᱸ ᱵᱟᱭ ᱥᱮᱱ ᱟᱠᱟᱱᱟᱭ᱾ ᱦᱳᱭ᱾ ᱡᱚᱛᱚ ᱥᱚᱱᱰᱮ ᱫᱚ ᱥᱚᱢᱟᱱ ᱵᱟᱝ ᱛᱟᱦᱮᱱᱟ᱾ ᱛᱮᱦᱮᱧᱟᱜ ᱥᱚᱱᱰᱮ ᱫᱚ ᱯᱩᱨᱟᱹ ᱥᱯᱮᱥᱟᱞ, ᱵᱤᱴᱤ ᱯᱩᱨᱟᱹ ᱯᱷᱩᱨᱛᱤ ᱨᱮ ᱢᱮᱱᱟᱭ, ᱫᱩᱲᱩᱵ ᱟᱠᱟᱱᱟᱭ᱾ ᱵᱤᱴᱤᱢ ᱡᱚᱦᱟᱨ ᱠᱟᱜ ᱠᱚᱣᱟ? ᱳᱠᱮ, ᱴᱷᱤᱠ ᱜᱮᱭᱟ, ᱛᱚᱵᱮ ᱮᱛᱚᱦᱚᱵ ᱞᱮᱜᱮ ᱞᱮ᱾ ᱟᱪᱪᱷᱟ, ᱛᱮᱦᱮᱧᱟᱜ ᱛᱮᱞᱟ ᱮᱫᱮᱞ ᱵᱟᱦᱟ ᱯᱨᱚᱰᱟᱠᱥᱚᱱ ᱥᱴᱮᱴᱟᱥ ᱱᱚᱰᱮ ᱟᱹᱰᱤ ᱵᱮᱥ, ᱠᱟᱞᱟᱢ ᱜᱟᱹᱰᱤᱭᱟᱹ ᱠᱟᱱᱟ, ᱟᱹᱰᱤ ᱵᱮᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱤᱭᱩᱡᱟᱨ XS5UG, ᱱᱮᱛᱟᱨ ᱱᱚᱝᱠᱟᱜ ᱠᱟᱱᱟ, ᱟᱯᱮ ᱢᱤᱫᱴᱟᱝ ᱠᱟᱛᱷᱟᱧ ᱞᱟᱹᱭ ᱟᱯᱮ ᱛᱟᱵᱚᱱᱟ, ᱡᱟᱦᱟᱸᱭ ᱠᱚ ᱚᱱᱮ ᱡᱮ ᱦᱮᱱᱰᱮᱞ ᱡᱟᱦᱟᱸ ᱦᱮᱡ ᱞᱮᱱᱟ ᱤᱭᱩᱴᱩᱵᱽ ᱯᱟᱦᱴᱟ ᱠᱷᱚᱱ ᱢᱤᱫᱴᱟᱝ ᱦᱮᱱᱰᱮᱞ ᱵᱮᱱᱟᱣ ᱵᱟᱠᱷᱨᱟ, ᱚᱱᱟᱨᱮ ᱡᱟᱦᱟᱸᱭ ᱠᱚ ᱧᱩᱛᱩᱢ ᱮᱢ ᱠᱟᱛᱮ, ᱮᱴ the rate ᱚᱞ ᱠᱟᱛᱮ ᱧᱩᱛᱩᱢ ᱠᱚ ᱚᱞ ᱠᱟᱜᱼᱟ, ᱩᱱᱠᱩᱣᱟᱜ ᱫᱚ ᱧᱩᱛᱩᱢ ᱜᱮ ᱱᱚᱰᱮ ᱚᱰᱚᱠᱚᱜ ᱠᱟᱱᱟ᱾ ᱟᱨ ᱵᱟᱫ ᱵᱟᱹᱠᱤ ᱡᱟᱦᱟᱸᱭ ᱠᱚ ᱟᱹᱣᱦᱟᱹ ᱜᱮᱠᱚ ᱚᱞ ᱠᱟᱜᱼᱟ ᱤᱭᱩᱡᱟᱨ XYZ, ᱚᱱᱟ ᱫᱚ ᱚᱱᱠᱟ ᱜᱮ ᱚᱰᱚᱠᱚᱜ ᱠᱟᱱᱟ᱾ ᱢᱟᱱᱮ ᱟᱯᱮᱭᱟᱜ ᱧᱩᱛᱩᱢ ᱫᱚ ᱤᱧ ᱫᱚ ᱵᱟᱹᱧ ᱯᱟᱲᱦᱟᱣ ᱫᱟᱲᱮᱭᱟᱜᱼᱟ, ᱚᱱᱟ ᱱᱚᱰᱮ ᱥᱚᱭ ᱟᱭ ᱡᱟᱦᱟᱸ, ᱚᱱᱟᱜᱤᱧ ᱯᱟᱲᱦᱟᱣᱟ, ᱢᱟᱱᱮ XYZ᱾ ᱚᱱᱟ ᱠᱷᱟᱹᱛᱤᱨ ᱟᱯᱮ ᱚᱱᱟ ᱵᱷᱟᱹᱜᱤ ᱧᱚᱜᱟᱜ ᱵᱮᱱᱟᱣ ᱛᱟᱵᱚᱱ ᱯᱮ, ᱡᱩᱫᱤ ᱡᱟᱦᱟᱸᱭ ᱠᱚ ᱱᱮᱠᱥᱴ ᱴᱟᱭᱤᱢ ᱯᱮ ᱵᱮᱱᱟᱣᱮᱫᱼᱟ᱾ ᱟᱨ ᱡᱩᱫᱤ ᱟᱯᱮ ᱠᱚᱢᱮᱱᱴ ᱨᱮ ᱟᱯᱮᱭᱟᱜ ᱧᱩᱛᱩᱢᱤᱧ ᱯᱟᱲᱦᱟᱣᱟ, ᱛᱚᱵᱮ ᱫᱚ ᱚᱱᱟ ᱠᱚᱢᱮᱱᱴ ᱨᱮᱜᱮ ᱚᱞ ᱯᱮ, ᱤᱧ ᱫᱚ ᱥᱟᱯᱳᱡᱽ ᱱᱚᱰᱮ ᱠᱚᱞᱟᱢ ᱜᱟᱹᱰᱤᱭᱟᱹ ᱠᱷᱚᱱ ᱠᱤᱱ ᱞᱟᱹᱭᱮᱫᱼᱟ, ᱤᱧ ᱫᱚ ᱠᱚᱞᱟᱢ ᱜᱟᱹᱰᱤᱭᱟᱹ ᱠᱷᱚᱱᱤᱧ ᱞᱟᱹᱭᱮᱫᱼᱟ, ᱚᱠᱚᱭ ᱢᱤᱫᱴᱮᱱ ᱧᱩᱛᱩᱢ ᱡᱟᱦᱟᱱᱟᱜ ᱜᱮ, ᱨᱟᱢ ᱴᱩᱰᱩ ᱠᱤ ᱡᱟᱦᱟᱱᱟᱜ ᱜᱮ, ᱟᱠᱟᱥ ᱠᱩᱢᱟᱨ, ᱡᱟᱦᱟᱱᱟᱜ ᱜᱮ ᱦᱟᱸᱜ ᱧᱩᱛᱩᱢ, ᱚᱱᱮ ᱚᱱᱠᱟ ᱯᱮ ᱚᱞ ᱠᱷᱟᱱ ᱫᱚ, ᱤᱱᱟᱹ ᱯᱚᱨᱮ ᱟᱯᱮ ᱪᱮᱫ ᱞᱟᱹᱭ ᱥᱟᱱᱟᱭᱮᱫ ᱯᱮᱭᱟ ᱚᱱᱟ ᱯᱮ ᱚᱞ ᱠᱷᱟᱱ ᱫᱚ, ᱚᱱᱟ ᱠᱷᱟᱱ ᱫᱚ ᱟᱯᱮᱭᱟᱜ ᱧᱩᱛᱩᱢ ᱦᱚᱸᱧ ᱞᱟᱹᱭᱟ᱾ ᱦᱮᱸ᱾ ᱱᱚᱰᱮ ᱢᱤᱫᱴᱟᱝ ᱤᱭᱩᱡᱟᱨ XJ5UG8JO8K, ᱱᱚᱣᱟ ᱫᱚ ᱚᱠᱚᱭᱟᱜ ᱛᱟᱨ ᱪᱮᱫ ᱧᱩᱛᱩᱢ ᱛᱟᱨ ᱦᱟᱸᱜ ᱵᱟᱝ᱾ ᱵᱟᱦᱟᱫᱩᱨ ᱵᱚᱭᱦᱟ ᱟᱨ ᱨᱟᱱᱟ ᱡᱚᱦᱟᱨ ᱜᱮ, ᱱᱚᱝᱠᱟ ᱜᱮ ᱱᱟᱯᱟᱭ ᱱᱟᱯᱟᱭ ᱠᱚᱢᱮᱰᱤ ᱟᱹᱜᱩᱭ ᱛᱟᱵᱚᱱ ᱵᱤᱱ᱾ ᱟᱹᱰᱤ ᱟᱹᱰᱤ ᱥᱟᱨᱦᱟᱣ᱾ ᱟᱫᱚ ᱵᱟᱹᱞᱤᱧ ᱵᱟᱲᱟᱭ ᱞᱮᱜᱼᱟ ᱚᱠᱚᱭ ᱵᱤᱱ ᱠᱚᱢᱮᱱᱴ ᱠᱮᱜᱼᱟ ᱱᱚᱰᱮ, ᱡᱮ ᱧᱩᱛᱩᱢ ᱟᱨ ᱮᱰᱨᱮᱥ ᱡᱩᱫᱤ ᱵᱤᱱ ᱚᱞ ᱛᱚᱨᱟ ᱠᱮᱜᱼᱟ, ᱟᱹᱞᱤᱧ ᱫᱚ ᱡᱷᱟᱲᱠᱷᱚᱸᱰ ᱠᱷᱚᱡ ᱠᱤ ᱵᱮᱝᱜᱚᱞ ᱠᱷᱚᱡ ᱞᱤᱧ ᱞᱟᱹᱭᱮᱜᱼᱟ, ᱟᱹᱰᱤ ᱵᱮᱥ ᱠᱚᱜᱼᱟ᱾ ᱥᱤᱝᱨᱟᱹᱭ ᱢᱩᱨᱢᱩ, ᱱᱚᱣᱟ ᱫᱚ ᱦᱟᱸᱜ ᱧᱮᱞ ᱴᱷᱤᱠᱟᱹᱜ ᱠᱟᱱᱟ, ᱟᱹᱰᱤ ᱱᱟᱯᱟᱭ ᱥᱚᱱᱰᱮ ᱛᱮᱞᱟ, ᱵᱤᱴᱤ ᱥᱚᱱᱰᱮ ᱛᱮᱞᱟ ᱨᱮ ᱟᱹᱜᱩᱭ ᱵᱤᱱ ᱳᱭᱮᱥᱴ ᱵᱮᱝᱜᱚᱞ ᱡᱷᱟᱲᱜᱨᱟᱢ ᱠᱷᱚᱡ ᱱᱚ᱾ ᱵᱤᱴᱤ ᱥᱮᱴᱮᱨ ᱩᱛᱟᱹᱨ ᱮᱱᱟᱭ ᱥᱚᱱᱰᱮ ᱛᱮᱞᱟ ᱨᱮ᱾ ᱥᱮᱴᱮᱨ ᱮᱱᱟᱢ ᱥᱮ ᱵᱤᱴᱤ? ᱠᱚᱭᱚᱜ, ᱦᱟᱸᱰᱮ ᱠᱚᱭᱚᱜ᱾ ᱱᱩᱠᱤᱱ ᱫᱚ ᱡᱷᱟᱲᱜᱨᱟᱢ ᱠᱷᱚᱡ ᱠᱤᱱ ᱞᱟᱹᱭᱮᱜᱼᱟ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱥᱤᱵ ᱥᱚᱝᱠᱚᱨ ᱦᱮᱢᱵᱨᱚᱢ, ᱵᱟᱦᱟᱫᱩᱨ ᱫᱟᱫᱟ ᱟᱨ ᱦᱤᱞᱤ, ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱢᱩᱱᱩ ᱫᱟᱫᱟ ᱛᱟᱠᱚ ᱥᱟᱶ ᱢᱮᱥᱟ ᱠᱟᱛᱮ ᱵᱷᱤᱰᱤᱭᱳ ᱵᱮᱱᱟᱣ ᱯᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱤᱧ ᱜᱮ ᱥᱤᱵ ᱥᱚᱝᱠᱚᱨ ᱦᱮᱢᱵᱨᱚᱢ, ᱮᱴ ᱯᱚᱪᱪᱚᱢ ᱜᱚᱰᱟ, ᱰᱤᱥᱴ ᱤᱥᱴ ᱥᱤᱝᱵᱷᱩᱢ, ᱡᱷᱟᱲᱠᱷᱚᱸᱰ ᱠᱷᱚᱱ᱾ ᱟᱹᱰᱤ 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 ᱥᱟᱨᱦᱟᱣ ᱵᱷᱤᱰᱤᱭᱳ ᱵᱤᱱ ᱧᱮᱞᱮᱫ ᱠᱷᱟᱹᱛᱤᱨ᱾ ᱦᱮᱸ᱾ ᱟᱨ ᱱᱚᱣᱟ ᱢᱤᱫ ᱠᱟᱛᱷᱟ ᱠᱤᱱ ᱞᱟᱹᱭ ᱠᱮᱜᱼᱟ, ᱢᱩᱱᱩ ᱫᱟᱫᱟ ᱛᱟᱠᱚ ᱥᱟᱞᱟᱜ ᱢᱮᱥᱟ ᱠᱟᱛᱮ ᱵᱮᱱᱟᱣ ᱯᱮ᱾ ᱦᱳᱭ, ᱚᱱᱟ ᱫᱚ ᱦᱟᱸᱜ ᱚᱠᱛᱚ ᱡᱟᱹᱱᱤᱡ ᱵᱮᱯᱟᱨ ᱠᱟᱱᱟ ᱦᱟᱸᱜ, ᱚᱠᱛᱚ ᱠᱚ ᱧᱟᱢᱚᱜ ᱠᱷᱟᱱ ᱦᱟᱸᱜ ᱞᱮ ᱵᱮᱱᱟᱣᱮᱜᱼᱟ᱾ ᱚᱠᱟ ᱠᱚ ᱚᱠᱛᱚ, ᱚᱠᱚᱭᱟᱜ ᱠᱟᱹᱢᱤ ᱵᱷᱮᱜᱟᱨ ᱵᱷᱮᱜᱟᱨ, ᱦᱮᱸ᱾ ᱢᱤᱫᱴᱟᱝ ᱡᱟᱭᱜᱟ ᱨᱮᱱ ᱫᱚ ᱦᱟᱸᱜ ᱵᱟᱝ ᱠᱟᱱᱟᱞᱮ᱾ ᱢᱮᱱᱠᱷᱟᱱ ᱠᱚᱪᱮᱯᱤᱭᱚ ᱯᱨᱚᱰᱟᱠᱥᱚᱱ, ᱢᱩᱱᱩ ᱦᱟᱸᱥᱫᱟ ᱯᱨᱚᱰᱟᱠᱥᱚᱱ ᱟᱨ ᱠᱩᱱᱩ ᱦᱟᱸᱥᱫᱟ ᱚᱯᱷᱤᱥᱤᱭᱟᱞ, ᱱᱚᱜᱼᱚᱭ ᱡᱮ ᱛᱤᱱᱟᱹᱜ ᱜᱟᱱ ᱢᱟᱞᱚᱛᱤ ᱵᱟᱥᱠᱮ ᱚᱯᱷᱤᱥᱤᱭᱟᱞ, ᱱᱩᱠᱩ ᱠᱚᱫᱚ ᱢᱤᱫᱴᱟᱝ ᱟᱹᱛᱩ ᱨᱮᱱ ᱠᱟᱱᱟ ᱠᱚ᱾ ᱦᱳᱭ᱾ ᱱᱩᱠᱩ ᱠᱚᱫᱚ ᱢᱤᱫᱴᱟᱝ ᱡᱟᱭᱜᱟ ᱨᱮᱱ ᱠᱟᱱᱟ ᱠᱚ᱾ ᱛᱚ ᱱᱩᱠᱩ ᱫᱚ ᱢᱮᱥᱟ ᱠᱟᱛᱮ ᱠᱚᱱᱴᱤᱱᱤᱭᱩ ᱠᱚ ᱵᱮᱱᱟᱣ ᱫᱟᱲᱮᱭᱟᱜᱼᱟ᱾ ᱱᱚᱣᱟ ᱫᱚ ᱵᱤᱪᱤᱛᱨᱚ ᱠᱟᱛᱷᱟ ᱫᱚ ᱵᱟᱝ ᱠᱟᱱᱟ᱾ ᱢᱤᱫᱴᱟᱝ ᱚᱲᱟᱜ ᱨᱮᱱ, ᱢᱤᱫᱴᱟᱝ ᱴᱚᱞᱟ ᱨᱮᱱ, ᱥᱩᱨ ᱥᱩᱨ ᱚᱲᱟᱜ ᱨᱮᱱ ᱡᱩᱫᱤᱢ ᱪᱟᱦᱟᱣᱟ, ᱫᱤᱱ ᱦᱤᱞᱳᱜ ᱜᱮ ᱵᱷᱟᱹᱜᱤ ᱵᱷᱟᱹᱜᱤ ᱠᱚᱢᱮᱰᱤ, ᱢᱟᱱᱮ, ᱢᱮᱥᱟ ᱠᱟᱛᱮ ᱮᱢ ᱠᱚᱨᱟᱣ ᱫᱟᱲᱮᱭᱟᱜᱼᱟ᱾ ᱢᱮᱱᱠᱷᱟᱱ ᱟᱹᱞᱤᱧ ᱫᱚ ᱟᱠᱚ ᱟᱹᱛᱩ ᱨᱮᱱ ᱫᱚ ᱵᱟᱝ ᱠᱟᱱᱟᱞᱤᱧ, ᱟᱹᱞᱤᱧ ᱫᱚᱞᱤᱧ ᱮᱴᱟᱜ ᱜᱮᱭᱟ, ᱥᱟᱺᱜᱤᱧ ᱜᱮᱭᱟᱞᱤᱧ᱾ ᱚᱱᱟ ᱠᱷᱟᱹᱛᱤᱨ ᱨᱮᱜᱩᱞᱟᱨ ᱫᱚ ᱦᱟᱸᱜ ᱩᱱᱠᱩ ᱥᱟᱞᱟᱜ ᱢᱮᱥᱟ ᱠᱟᱛᱮ ᱵᱮᱱᱟᱣ ᱢᱟ ᱵᱟᱭ ᱜᱟᱱᱚᱜᱼᱟ, ᱮᱱᱛᱮ ᱨᱮᱦᱚᱸ ᱴᱨᱟᱭ ᱦᱩᱭᱩᱜ ᱠᱟᱱᱟ᱾ ᱵᱟᱵᱩᱞᱟᱞ ᱢᱟᱨᱟᱱᱰᱤ, ᱟᱹᱰᱤ ᱠᱷᱟᱛᱨᱟ ᱴᱤᱵᱷᱤ ᱨᱮᱵᱤᱱ ᱥᱚᱸᱰᱮ ᱛᱟᱞᱟ ᱠᱮᱫ ᱫᱚ, ᱟᱹᱰᱤ ᱥᱟᱨᱦᱟᱣ᱾ ᱴᱤᱵᱷᱤ ᱨᱮ ᱟᱫᱚ ᱱᱟᱣᱟ ᱥᱴᱟᱭᱤᱞ ᱛᱮ ᱚᱰᱚᱠ ᱥᱟᱱᱟ ᱞᱮᱫ ᱞᱤᱧᱟ, ᱚᱱᱟ ᱠᱷᱟᱹᱛᱤᱨ ᱴᱤᱵᱷᱤ ᱨᱮᱞᱤᱧ ᱚᱰᱚᱠ ᱧᱚᱜ ᱮᱱᱟ᱾ ᱦᱮᱸ᱾ ᱟᱪᱪᱷᱟ, ᱥᱩᱠᱟᱱᱛᱤ ᱦᱟᱸᱥᱫᱟ, ᱟᱹᱰᱤ ᱱᱟᱯᱟᱭ ᱥᱚᱸᱰᱮ ᱛᱟᱞᱟ ᱫᱟᱫᱟ, ᱥᱟᱹᱜᱩᱱ ᱧᱤᱫᱟᱹ᱾ ᱥᱟᱹᱜᱩᱱ ᱧᱤᱫᱟᱹ, ᱥᱟᱹᱜᱩᱱ ᱧᱤᱫᱟᱹ, ᱥᱟᱹᱜᱩᱱ ᱧᱤᱫᱟᱹ ᱠᱤᱱ ᱧᱮᱞ ᱠᱟᱜᱼᱟ, ᱱᱩᱠᱤᱱ ᱫᱚ ᱧᱤᱫᱟᱹ ᱵᱮᱲᱟ ᱦᱟᱸᱜ ᱥᱚᱸᱰᱮ ᱛᱟᱞᱟ ᱠᱤᱱ ᱧᱮᱞ ᱠᱟᱜᱼᱟ, ᱯᱟᱲᱦᱟᱣ ᱠᱟᱜᱼᱟ᱾ ᱟᱹᱰᱤ ᱟᱹᱰᱤ ᱥᱟᱨᱦᱟᱣ᱾ ᱫᱩᱞᱟᱹᱲ ᱥᱚᱨᱮᱱ, ᱫᱟᱫᱟ, ᱦᱳᱭ, ᱛᱮᱦᱮᱧ ᱢᱟ ᱴᱤᱵᱷᱤ ᱵᱷᱤᱛᱤᱨ ᱨᱮᱵᱤᱱ ᱥᱚᱸᱰᱮ ᱛᱟᱞᱟ ᱠᱮᱫ ᱫᱚ᱾ ᱦᱳᱭ, ᱦᱳᱭ, ᱛᱟᱞᱟᱨᱮ, ᱛᱟᱞᱟᱨᱮ ᱴᱤᱵᱷᱤ ᱵᱷᱤᱛᱤᱨ ᱠᱚᱨᱮ, ᱴᱤᱵᱷᱤ ᱵᱟᱦᱨᱮ ᱠᱚᱨᱮ ᱡᱟᱹᱦᱩ, ᱨᱮᱰᱤᱭᱳ ᱠᱚᱨᱮ, ᱛᱤᱥ ᱠᱚᱨᱮ ᱛᱟᱨ ᱡᱟᱹᱦᱩ᱾ ᱚᱱᱠᱟ ᱦᱩᱭᱩᱜ ᱠᱟᱱᱟ᱾ ᱢᱳᱦᱚᱱ ᱴᱩᱰᱩ ᱚᱯᱷᱤᱥᱤᱭᱟᱞ, ᱟᱹᱰᱤ ᱱᱟᱯᱟᱭ ᱥᱚᱸᱰᱮ ᱛᱟᱞᱟ, ᱵᱮᱥ ᱫᱟᱫᱟ, ᱟᱹᱰᱤ ᱟᱹᱰᱤ ᱥᱟᱨᱦᱟᱣ᱾ ᱫᱩᱞᱟᱹᱲ ᱥᱚᱨᱮᱱ, ᱫᱟᱫᱟ, ᱠᱟᱹᱞᱤ ᱵᱟᱹᱦᱩ ᱠᱩᱲᱤ ᱢᱟ ᱟᱹᱰᱤ ᱪᱚᱨᱚᱠ ᱵᱩᱡᱷᱟᱹᱣ ᱮᱱᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱟᱡᱮᱥ ᱠᱩᱢᱟᱨ ᱢᱟᱨᱰᱤ, ᱟᱹᱰᱤ ᱱᱟᱯᱟᱭ ᱦᱩᱭ ᱟᱠᱟᱱᱟ ᱥᱚᱸᱰᱮ ᱛᱟᱞᱟ, ᱵᱮᱥ ᱫᱟᱫᱟ᱾ ᱟᱨ ᱦᱤᱞᱤ, ᱠᱟᱹᱞᱤ ᱵᱟᱹᱦᱩ ᱠᱚᱢᱮᱰᱤ ᱯᱟᱨᱴ ᱨᱮ ᱮᱠᱫᱚᱢ ᱯᱩᱨᱟᱹ ᱥᱩᱯᱟᱨ ᱡᱷᱟᱠᱟᱥ ᱜᱮ ᱠᱚᱨᱟᱣ ᱟᱠᱟᱱᱟ᱾ ᱠᱟᱹᱞᱤ ᱵᱟᱹᱦᱩᱣᱟᱜ ᱯᱟᱨᱴ ᱚᱠᱟ ᱟᱹᱰᱤ ᱵᱮᱥ ᱠᱤᱱ ᱵᱩᱡᱷᱟᱹᱣ ᱠᱟᱜᱼᱟ, ᱟᱹᱰᱤ ᱟᱹᱰᱤ ᱥᱟᱨᱦᱟᱣ᱾ ᱢᱟᱨᱰᱤ ᱵᱟᱹᱵᱩ ᱪᱮᱱᱮᱞ, ᱵᱮᱥ ᱫᱟᱫᱟ ᱡᱚᱦᱟᱨ ᱜᱮ, ᱠᱟᱹᱞᱤ ᱵᱟᱹᱦᱩ ᱯᱟᱨᱴ 2 ᱟᱹᱜᱩᱭ ᱵᱤᱱ᱾ ᱚᱠᱟᱨᱮ ᱫᱮᱡᱚᱜ ᱠᱟᱱᱟ ᱱᱩᱭ ᱵᱚᱫᱢᱟᱥ? ᱠᱟᱹᱞᱤ ᱵᱟᱹᱦᱩ ᱯᱟᱨᱴ 2 ᱠᱟᱛᱷᱟ ᱠᱤᱱ ᱞᱟᱹᱭ ᱠᱮᱜᱼᱟ, ᱱᱚᱣᱟ ᱯᱮ ᱯᱩᱱ ᱦᱚᱲ ᱦᱟᱸᱜ ᱠᱚᱱᱴᱤᱱᱤᱭᱩ ᱯᱮ ᱠᱚᱢᱮᱱᱴ ᱠᱟᱜᱼᱟ, ᱠᱟᱹᱞᱤ ᱵᱟᱹᱦᱩ ᱯᱟᱨᱴ 2᱾ ᱟᱹᱣᱨᱤ ᱩᱭᱦᱟᱹᱨ, ᱵᱟᱹᱞᱤᱧ ᱩᱭᱦᱟᱹᱨ ᱠᱟᱜᱼᱟ, ᱡᱩᱫᱤ ᱯᱮ ᱞᱟᱹᱭᱮᱫ ᱠᱷᱟᱱ ᱫᱚ ᱩᱭᱦᱟᱹᱨ ᱦᱩᱭᱩᱜᱼᱟ ᱦᱟᱸᱜ᱾ ᱫᱩᱨᱜᱟᱹ ᱯᱨᱚᱥᱟᱫᱽ ᱦᱮᱢᱵᱨᱚᱢ, ᱵᱟᱫᱩ ᱫᱟ ᱦᱤᱞᱤ, ᱴᱤᱵᱷᱤ ᱵᱷᱤᱛᱤᱨ ᱨᱮ ᱥᱚᱸᱰᱮ ᱛᱟᱞᱟ ᱟᱹᱰᱤ ᱱᱟᱯᱟᱭ ᱵᱩᱡᱷᱟᱹᱣ ᱮᱱᱟ ᱜᱚᱞᱯᱚ᱾ ᱟᱹᱰᱤ ᱟᱹᱰᱤ ᱥᱟᱨᱦᱟᱣ᱾ ᱵᱤᱴᱤ ᱥᱴᱟᱨᱴ ᱠᱮᱫ ᱛᱮ ᱟᱡᱟᱜ ᱢᱤᱣᱡᱤᱠ ᱮ ᱥᱴᱟᱨᱴ ᱠᱮᱫᱼᱟ᱾ ᱢᱤᱫᱴᱟᱝ ᱯᱮᱱ ᱞᱟᱝ ᱥᱟᱵ ᱟᱭᱟ᱾ ᱵᱤᱴᱤ ᱢᱤᱣᱡᱤᱠ ᱮᱢ ᱥᱴᱟᱨᱴ ᱠᱮᱫᱼᱟ, ᱱᱮ ᱱᱚᱣᱟ ᱯᱮᱱ ᱥᱟᱵ ᱦᱟᱛᱟᱲ ᱢᱮ ᱟᱢ ᱫᱚ, ᱟᱹᱞᱤᱧ ᱯᱟᱲᱦᱟᱣ ᱦᱚᱪᱚ ᱟᱹᱞᱤᱧ ᱢᱮ ᱥᱚᱸᱰᱮ ᱛᱟᱞᱟ, ᱱᱮ ᱯᱮᱱ ᱥᱟᱵ ᱢᱮ᱾ ᱢᱤᱣᱡᱤᱠ ᱮᱢ ᱥᱴᱟᱨᱴ ᱠᱮᱫᱼᱟ, ᱠᱷᱮᱞᱟ ᱵᱟᱲᱟᱭ ᱢᱮ᱾ ᱟᱪᱪᱷᱟ, ᱫᱤᱯᱚᱠ ᱠᱩᱢᱟᱨ ᱚᱯᱷᱤᱥᱤᱭᱟᱞ, ᱟᱹᱰᱤ ᱱᱟᱯᱟᱭ ᱥᱚᱸᱰᱮ ᱛᱟᱞᱟ ᱵᱮᱥ ᱫᱟ, ᱵᱤᱴᱤ ᱢᱟ ᱛᱮᱦᱮᱧ ᱦᱚᱸ ᱵᱟᱹᱵᱤᱱ ᱟᱹᱜᱩ ᱞᱮᱫᱮᱭᱟ, ᱟᱹᱰᱤ ᱫᱩᱠ ᱵᱩᱡᱷᱟᱹᱣ ᱮᱱᱟ᱾ ᱟᱪᱪᱷᱟ, ᱵᱮᱥ ᱫᱟᱫᱟ, ᱨᱟᱹᱜᱤ ᱦᱟᱲᱟᱢ ᱢᱟᱥᱴᱟᱨ, ᱠᱟᱨᱴᱩᱱ ᱵᱷᱤᱰᱤᱭᱳ ᱨᱮᱭᱟᱜ ᱯᱟᱨᱴ 2 ᱟᱹᱜᱩᱭ ᱵᱤᱱ ᱢᱟᱥᱮ ᱫᱟᱫᱟ ᱟᱨ ᱦᱤᱞᱤ, ᱥᱟᱹᱜᱩᱱ ᱡᱚᱦᱟᱨ᱾ ᱟᱪᱪᱷᱟ, ᱟᱪᱪᱷᱟ, ᱠᱟᱨᱴᱩᱱ ᱵᱷᱤᱰᱤᱭᱳ ᱨᱮᱱᱟᱜ ᱯᱟᱨᱴ 2 ᱠᱤᱱ ᱞᱟᱹᱭ ᱠᱟᱜᱼᱟ, ᱨᱟᱹᱜᱤ ᱦᱟᱲᱟᱢ ᱢᱟᱥᱴᱟᱨ᱾ ᱟᱹᱰᱤ ᱟᱹᱰᱤ ᱵᱤᱴᱤ ᱥᱟᱨᱦᱟᱣ᱾ ᱱᱤᱭᱟᱹ ᱫᱷᱟᱣ ᱞᱤᱧ ᱟᱹᱜᱩ ᱠᱟᱫᱮᱭᱟ, ᱧᱮᱞ ᱫᱟᱲᱮᱭᱟᱭ ᱠᱟᱱ ᱛᱟᱵᱚᱱᱟᱯᱮ ᱵᱤᱴᱤ ᱯᱩᱨᱟᱹ᱾ ᱚᱡᱮ᱾ ᱚᱡᱮ, ᱟᱹᱰᱤ ᱥᱩᱠᱞᱟᱞ ᱢᱩᱨᱢᱩ, I support ᱫᱟᱫᱟ, ᱟᱹᱰᱤ ᱟᱹᱰᱤ ᱥᱟᱨᱦᱟᱣ᱾ ᱢᱟᱨᱟᱝ ᱵᱩᱨᱩ, ᱩᱲᱤᱭᱟ ᱠᱚᱢᱮᱰᱤ ᱠᱚᱨᱟᱣ ᱵᱤᱱ ᱵᱮᱥ ᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱨ ᱢᱤᱱᱚ ᱠᱮᱛᱚᱱ ᱢᱩᱨᱢᱩ ᱦᱟᱨᱴ ᱪᱤᱱᱦᱟᱹ ᱠᱤᱱ ᱮᱢ ᱠᱟᱜᱼᱟ, ᱟᱹᱰᱤ ᱟᱹᱰᱤ ᱥᱟᱨᱦᱟᱣ᱾ ᱥᱟᱹᱨᱤ ᱥᱟᱨᱡᱚᱢ ᱫᱟᱨᱮ, ᱟᱹᱰᱤ ᱟᱹᱰᱤ ᱥᱟᱨᱦᱟᱣ᱾ ᱟᱪᱪᱷᱟ, ᱵᱮᱥᱨᱟ ᱵᱤᱴᱤ, ᱟᱹᱰᱤ ᱱᱟᱯᱟᱭ ᱥᱚᱱᱰᱮ ᱛᱟᱞᱟ, ᱵᱮᱥ ᱫᱟᱫᱟ ᱟᱨ ᱨᱟᱱᱚ ᱦᱤᱞᱤ, ᱟᱹᱵᱤᱱ ᱫᱚ ᱰᱟᱝᱨᱤ ᱡᱤᱞ ᱫᱚᱵᱤᱱ ᱡᱚᱢᱟ ᱥᱮ ᱵᱟᱝᱜᱮ? ᱯᱞᱤᱡᱽ ᱞᱟᱹᱭ ᱵᱤᱱ, ᱯᱷᱨᱚᱢ ᱠᱮᱣᱚᱱᱡᱷᱚᱨ, ᱩᱲᱤᱥᱥᱟ, ᱤᱱᱰᱤᱭᱟ᱾ ᱟᱫᱚ ᱡᱚᱢ ᱫᱚᱞᱤᱧ ᱡᱚᱢ ᱜᱮᱭᱟ, ᱵᱟᱝᱟ ᱫᱚ ᱵᱟᱝᱟ, ᱡᱚᱢ ᱜᱮᱭᱟᱞᱤᱧ᱾ ᱢᱟᱱᱮ ᱢᱟᱲᱟᱝ ᱟᱞᱮ ᱥᱮᱫ ᱵᱮᱯᱟᱨᱤ ᱠᱚ ᱦᱤᱡᱩᱜ ᱠᱟᱱ ᱛᱟᱦᱮᱸᱫ, ᱟᱹᱰᱤ ᱢᱟᱲᱟᱝ ᱜᱮ ᱦᱤᱡᱩᱜ ᱠᱟᱱ ᱛᱟᱦᱮᱸᱫ ᱟᱠᱚ, ᱚᱲᱟᱜ ᱚᱲᱟᱜ ᱠᱚ ᱥᱮᱴᱮᱨᱚᱜ ᱠᱟᱱ ᱛᱟᱦᱮᱸᱫᱼᱟ᱾ ᱟᱫᱚ ᱟᱞᱮ ᱠᱚᱦᱚᱸ ᱞᱮ ᱦᱟᱛᱟᱣ ᱛᱟᱦᱮᱸᱫ, ᱞᱮ ᱡᱚᱢ ᱛᱟᱦᱮᱸᱫ᱾ ᱢᱮᱱᱠᱷᱟᱱ ᱛᱟᱯᱚᱨᱮ ᱵᱮᱯᱟᱨᱤ ᱠᱚ ᱵᱟᱠᱚ ᱦᱮᱡ ᱞᱮᱱᱟ, ᱯᱩᱞᱤᱥ ᱠᱚᱠᱚ ᱥᱴᱨᱤᱠᱴ ᱠᱮᱜᱼᱟ᱾ ᱱᱚᱣᱟ ᱢᱟ ᱢᱟᱱᱮ ᱜᱚᱨᱩ ᱪᱟᱞᱟᱱ ᱡᱟᱦᱟᱸ ᱞᱮᱠᱟ ᱢᱤᱫᱴᱮᱱ ᱨᱮᱠᱮᱴ ᱢᱮᱱᱛᱮ ᱠᱚ ᱵᱷᱟᱹᱵᱤ ᱠᱮᱜᱼᱟ, ᱜᱚ ᱢᱟᱝᱥᱚ ᱵᱤᱠᱨᱤ, ᱚᱱᱟ ᱟᱫᱚ ᱟᱵᱚ ᱢᱟ ᱥᱮᱫᱟᱭ ᱠᱷᱚᱱ ᱵᱚᱱ ᱡᱚᱢ ᱟᱹᱜᱩᱭ ᱛᱟᱦᱮᱸᱫᱼᱟ, ᱵᱟᱵᱟ ᱛᱟᱠᱚ ᱦᱚᱸᱠᱚ ᱡᱚᱢ ᱛᱟᱦᱮᱸᱫᱼᱟ᱾ ᱟᱫᱚ ᱡᱚᱠᱷᱚᱱ ᱠᱚ ᱚᱱᱟ ᱠᱚᱠᱚ ᱤᱭᱟᱹ ᱵᱟᱲᱟ ᱠᱮᱜᱼᱟ, ᱟᱞᱮ ᱥᱮᱫ ᱦᱚᱸ ᱥᱴᱨᱤᱠᱴ ᱤᱫᱤᱭᱮᱱ ᱠᱷᱟᱱ ᱟᱫᱚ ᱦᱟᱸᱜ ᱵᱟᱹᱞᱤᱧ ᱡᱚᱢ ᱠᱟᱜᱼᱟ, ᱟᱹᱰᱤ ᱫᱤᱱ ᱜᱮ ᱦᱩᱭ ᱜᱚᱫ ᱮᱱᱟ᱾ ᱵᱟᱝ ᱡᱚᱢ ᱦᱩᱭᱩᱜ ᱠᱟᱱᱟ᱾ ᱥᱩᱨᱮᱱᱫᱨᱚ ᱥᱚᱨᱮᱱ, ᱟᱹᱰᱤ ᱥᱩᱯᱟᱨ ᱜᱮ ᱫᱟᱫᱟ, ᱟᱹᱵᱤᱱᱟᱜ ᱡᱩᱰᱤ ᱮᱠᱴᱤᱝ ᱟᱹᱰᱤ ᱢᱚᱡᱽ ᱜᱮ, ᱟᱹᱰᱤ ᱟᱹᱰᱤ ᱥᱟᱨᱦᱟᱣ᱾ ᱩᱢᱮᱥ ᱢᱟᱹᱡᱷᱤ, ᱟᱹᱰᱤ ᱱᱟᱯᱟᱭ ᱥᱚᱱᱰᱮ ᱛᱟᱞᱟ ᱵᱟᱫᱮ ᱫᱟᱫᱟ ᱟᱨ ᱦᱤᱞᱤ, ᱟᱹᱰᱤ ᱪᱮᱦᱨᱟ ᱠᱚᱨᱟᱣ ᱠᱟᱜᱼᱟ ᱵᱤᱱ ᱴᱤᱵᱷᱤ ᱵᱷᱤᱛᱤᱨ ᱨᱮ ᱥᱚᱱᱰᱮ ᱛᱟᱞᱟ, ᱟᱹᱰᱤ ᱟᱹᱰᱤ ᱥᱟᱨᱦᱟᱣ᱾ ᱟᱹᱰᱤ ᱥᱟᱨᱦᱟᱣ᱾ ᱫᱟᱥᱨᱚᱛᱷ ᱥᱚᱨᱮᱱ, ᱢᱟᱲᱟᱝ ᱥᱮᱫ ᱞᱟᱦᱟᱜ ᱵᱤᱱ, ᱞᱟᱦᱟᱜ ᱠᱟᱱ ᱜᱮᱭᱟᱞᱤᱧ᱾ ᱢᱩ ᱴᱨᱟᱵᱷᱮᱞᱟᱨ, ᱟᱹᱰᱤ ᱱᱟᱯᱟᱭ, ᱟᱹᱰᱤ ᱱᱟᱯᱟᱭ ᱢᱩ ᱴᱨᱟᱵᱷᱮᱞᱟᱨ, ᱟᱹᱰᱤ ᱟᱹᱰᱤ ᱱᱟᱯᱟᱭ᱾ ᱟᱫᱚ ᱠᱟᱛᱷᱟ ᱦᱩᱭᱩᱜ ᱠᱟᱱᱟ, ᱱᱚᱰᱮ ᱦᱟᱸᱜ ᱢᱩ ᱴᱨᱟᱵᱷᱮᱞᱟᱨ ᱱᱩᱠᱤᱱ ᱠᱤᱱ ᱠᱚᱢᱮᱱᱴ ᱠᱟᱜᱼᱟ, ᱟᱫᱚ ᱱᱩᱠᱤᱱ ᱫᱚ ᱞᱚᱵᱚ ᱦᱟᱸᱥᱫᱟ ᱠᱟᱱᱟ ᱠᱤᱱ ᱥᱮ ᱵᱟᱝᱟ, ᱚᱱᱟ ᱦᱚᱸ ᱰᱟᱣᱩᱴ ᱜᱮᱞᱤᱧ ᱵᱩᱡᱷᱟᱹᱣᱮᱫᱼᱟ᱾ ᱪᱮᱫᱟᱜ ᱥᱮ ᱢᱮᱱᱫᱚ ᱱᱮᱛᱟᱨ ᱢᱟ ᱟᱹᱰᱤᱜᱟᱱ ᱯᱷᱮᱠ ᱵᱟᱞᱟ ᱠᱚ ᱚᱰᱚᱠ ᱮᱱᱟ᱾ ᱦᱳᱭ, ᱦᱳᱭ᱾ ᱟᱫᱚ ᱯᱷᱮᱠ ᱵᱟᱞᱟ ᱠᱚ ᱚᱰᱚᱠ ᱮᱱ ᱠᱷᱟᱱ ᱟᱹᱰᱤᱜᱟᱱ, ᱟᱫᱚ ᱡᱟᱦᱟᱸ ᱞᱮᱠᱟ ᱠᱤ ᱞᱚᱵᱚ ᱦᱟᱸᱥᱫᱟ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱮᱜᱼᱟ ᱢᱤᱫᱴᱟᱝ ᱵᱷᱤᱰᱤᱭᱳ ᱨᱮ ᱡᱮ ᱯᱷᱮᱥᱵᱩᱠ ᱨᱮ ᱟᱹᱠᱤᱱᱟᱜ ᱯᱮᱡᱽ, ᱯᱷᱮᱠ ᱯᱮᱡᱽ ᱠᱚ ᱵᱮᱱᱟᱣ ᱠᱟᱜᱼᱟ, ᱨᱤᱯᱳᱨᱴ ᱛᱟᱵᱚᱱ ᱯᱮ, ᱚᱱᱠᱟ ᱠᱟᱛᱷᱟ ᱠᱤᱱ ᱞᱟᱹᱭ ᱥᱚᱫᱚᱨ ᱞᱮᱜᱼᱟ᱾ ᱛᱚ ᱚᱱᱟ ᱦᱚᱸ ᱨᱮᱥᱯᱚᱱᱥ ᱦᱟᱛᱟᱣ ᱦᱩᱭ ᱞᱮᱱᱟ᱾ ᱛᱚ ᱚᱱᱟ ᱵᱟᱨᱮ ᱛᱮᱦᱚᱸ ᱟᱹᱞᱤᱧ ᱢᱤᱫᱴᱟᱝ ᱩᱲᱤᱭᱟ ᱛᱮ ᱵᱷᱤᱰᱤᱭᱳ ᱞᱤᱧ ᱵᱮᱱᱟᱣ ᱞᱮᱜᱼᱟ᱾ ᱛᱚ ᱱᱚᱰᱮ ᱦᱟᱸᱜ ᱢᱩ ᱴᱨᱟᱵᱷᱮᱞᱟᱨ ᱟᱹᱰᱤ ᱱᱟᱯᱟᱭ ᱠᱤᱱ ᱛᱮᱞᱟ ᱠᱟᱜᱼᱟ᱾ ᱞᱚᱵᱚ ᱜᱚᱢᱠᱮ ᱞᱮᱠᱟ ᱫᱚ ᱦᱟᱸᱜ ᱡᱟᱹᱥᱛᱤ ᱫᱚ ᱵᱟᱹᱞᱤᱧ ᱵᱩᱡᱷᱟᱹᱣᱮᱫᱼᱟ, ᱪᱮᱫᱟᱜ ᱥᱮ ᱩᱱᱟᱹᱜ ᱵᱷᱤᱛᱤᱨ ᱨᱮᱠᱤᱱ ᱵᱤᱡᱤᱜ ᱠᱟᱱ ᱜᱮᱭᱟ ᱯᱟᱞᱮ ᱦᱟᱸᱜ, ᱩᱱᱠᱤᱱ ᱫᱚ ᱦᱳᱭᱛᱳ ᱵᱟᱹᱠᱤᱱ ᱠᱚᱢᱮᱱᱴ ᱠᱟᱜᱼᱟ᱾ ᱟᱨ ᱚᱠᱚᱭ ᱯᱷᱮᱠ ᱵᱟᱞᱟ ᱠᱚᱠᱚ ᱦᱩᱭ ᱠᱚᱜᱼᱟ, ᱟᱨ ᱡᱩᱫᱤ ᱨᱤᱭᱮᱞ ᱨᱮᱜᱮ ᱞᱚᱵᱚ ᱦᱟᱸᱥᱫᱟ, ᱚᱱᱟ ᱢᱟ ᱯᱟᱹᱛᱭᱟᱹᱣ ᱵᱟᱝ ᱦᱤᱡᱩᱜ ᱠᱟᱱᱟ᱾ ᱡᱟᱦᱟᱸ ᱜᱚᱫ ᱟᱠᱟᱱ ᱜᱮ, ᱡᱟᱦᱟᱸᱭ ᱜᱮᱵᱤᱱ ᱠᱚᱢᱮᱱᱴ ᱠᱟᱱ, ᱟᱹᱰᱤ ᱟᱹᱰᱤ ᱥᱟᱨᱦᱟᱣ᱾ ᱟᱫᱚ ᱢᱩ ᱴᱨᱟᱵᱷᱮᱞᱟᱨ ᱫᱚ ᱦᱟᱸᱜ ᱥᱯᱮᱥᱟᱞᱤ ᱟᱵᱚ ᱦᱟᱸᱜ ᱞᱚᱵᱚ ᱜᱚᱢᱠᱮ ᱛᱤᱠᱤᱱ ᱠᱚ ᱵᱟᱰᱟᱭ ᱠᱤᱱᱟ ᱩᱲᱤᱥᱥᱟ ᱨᱮᱫᱚ ᱦᱟᱸᱜ ᱢᱩ ᱴᱨᱟᱵᱷᱮᱞᱟᱨ ᱧᱩᱛᱩᱢ ᱛᱮᱫᱚ᱾ ᱱᱤᱛ ᱦᱟᱸᱜ ᱡᱟᱦᱟᱸ ᱠᱤ ᱵᱟᱦᱨᱮ ᱤᱱᱰᱳᱱᱮᱥᱤᱭᱟ ᱨᱮ ᱢᱮᱱᱟᱜ ᱠᱤᱱᱟ ᱦᱟᱸᱜ᱾ ᱛᱚ ᱟᱹᱰᱤ ᱟᱹᱰᱤ ᱥᱟᱨᱦᱟᱣ᱾ ᱟᱪᱪᱷᱟ, ᱱᱮᱠᱥᱴ ᱥᱮᱱ ᱵᱚᱱ ᱥᱮᱱᱚᱜᱼᱟ᱾ ᱫᱮ, ᱯᱮᱱ ᱱᱚᱛᱮ᱾ MS boys, ᱚᱦᱚ, ᱯᱮᱱ ᱫᱚ ᱟᱡᱟᱜ ᱜᱮ᱾ MS boys, ᱥᱚᱸᱰᱮ ᱛᱟᱞᱟ, ᱦᱳᱭ ᱫᱟᱫᱟ, ᱥᱚᱸᱰᱮ ᱛᱟᱞᱟ ᱫᱟᱫᱟ ᱦᱤᱞᱮ ᱟᱹᱰᱤ ᱱᱮᱠᱥᱴ ᱞᱮᱵᱮᱞ ᱠᱟᱹᱞᱤ ᱵᱟᱹᱦᱩ ᱠᱚᱢᱮᱰᱤ ᱯᱷᱨᱚᱢ ᱦᱩᱭ ᱟᱠᱟᱱᱟ, ᱯᱷᱨᱚᱢ ᱟᱥᱟᱢ ᱠᱷᱚᱱ ᱠᱤᱱ ᱞᱟᱹᱭ ᱠᱮᱜᱼᱟ, ᱱᱩᱠᱤᱱ ᱦᱚᱸ ᱚᱱᱟ ᱠᱟᱛᱷᱟ ᱠᱤᱱ ᱞᱟᱹᱭ ᱠᱮᱜᱼᱟ᱾ ᱟᱹᱰᱤ ᱟᱹᱰᱤ ᱥᱟᱨᱦᱟᱣ᱾ ᱟᱪᱪᱷᱟ, ᱩᱢᱮᱥ ᱢᱟᱹᱡᱷᱤ, ᱟᱹᱰᱤ ᱱᱟᱯᱟᱭ ᱥᱚᱸᱰᱮ ᱛᱟᱞᱟ ᱵᱟᱫᱩ ᱫᱟ ᱟᱨ ᱦᱤᱞᱮ ᱟᱹᱰᱤ ᱪᱮᱦᱨᱟ ᱠᱚᱨᱟᱣ ᱟᱠᱟᱫᱼᱟ ᱵᱤᱱ ᱴᱤᱵᱷᱤ ᱵᱷᱤᱛᱤᱨ ᱠᱷᱚᱱ ᱥᱚᱸᱰᱮ ᱛᱟᱞᱟ ᱠᱟᱱᱟ᱾ ᱟᱹᱰᱤ ᱟᱹᱰᱤ ᱥᱟᱨᱦᱟᱣ᱾ ᱟᱪᱪᱷᱟ, ᱪᱟᱵᱟᱭᱮᱱᱟ ᱥᱮ? ᱟᱨ ᱟᱹᱰᱤ ᱟᱹᱰᱤ ᱥᱟᱨᱦᱟᱣ᱾ ᱢᱮᱠᱥᱤᱢᱟᱢ ᱱᱚᱣᱟ ᱦᱟᱸᱜ ᱟᱵᱚ ᱠᱟᱹᱞᱤ ᱵᱟᱹᱦᱩ ᱠᱟᱛᱷᱟ ᱠᱚ ᱞᱟᱹᱭ ᱠᱟᱜᱼᱟ, ᱚᱱᱟ ᱪᱮᱛᱟᱱ ᱨᱮᱵᱚᱱ ᱧᱮᱞᱟ, ᱚᱱᱟ ᱪᱮᱛᱟᱱ ᱨᱮᱵᱚᱱ ᱵᱮᱱᱟᱣᱟ᱾ ᱟᱪᱪᱷᱟ, ᱟᱨ ᱚᱠᱟ ᱥᱟᱨᱮᱡ ᱮᱱᱟ? ᱥᱤᱵ ᱥᱚᱝᱠᱚᱨ ᱦᱮᱢᱵᱨᱚᱢ ᱱᱚᱰᱮ᱾ ᱟᱪᱪᱷᱟ, ᱟᱪᱪᱷᱟ, ᱱᱚᱰᱮ ᱟᱨ ᱢᱤᱫᱴᱟᱝ ᱥᱟᱨᱮᱡ ᱟᱠᱟᱱᱟ, ᱵᱷᱚᱨᱚᱛ ᱢᱩᱨᱢᱩ, ᱵᱟᱦᱟᱫᱩᱨ ᱫᱟᱫᱟ, ᱵᱷᱤᱢᱚ ᱥᱟᱶᱛᱮ ᱵᱷᱤᱰᱤᱭᱳ ᱵᱮᱱᱟᱣ ᱵᱤᱱ ᱥᱮ᱾ ᱵᱷᱚᱨᱚᱛ ᱢᱩᱨᱢᱩ, ᱵᱷᱤᱢᱚ ᱥᱟᱶᱛᱮ ᱵᱷᱤᱰᱤᱭᱳ ᱵᱮᱱᱟᱣ ᱵᱤᱱ ᱥᱮ ᱞᱟᱹᱭ ᱠᱟᱜᱼᱟ, ᱵᱷᱤᱢᱚ ᱥᱟᱶᱛᱮ᱾ ᱵᱷᱤᱢᱚ ᱢᱮᱱ ᱫᱚ ᱦᱟᱸᱜ ᱯᱟᱞᱮ ᱵᱷᱤᱢᱚ ᱯᱟᱜᱽᱞᱟ᱾ ᱚ ᱦᱚᱸ, ᱩᱱᱤ ᱠᱚᱢᱮᱰᱤᱭᱟᱱ ᱵᱟᱝ? ᱩᱱᱤ ᱠᱚᱢᱮᱰᱤᱭᱟᱱ ᱦᱟᱸᱜ, ᱩᱱᱤ ᱦᱟᱸᱜ ᱜᱤᱫᱽᱨᱟᱹ ᱡᱚ ᱵᱷᱤᱢᱚ ᱯᱟᱜᱽᱞᱟ, ᱩᱱᱤ ᱥᱟᱞᱟᱜ ᱥᱮ ᱟᱨ ᱚᱠᱚᱭ ᱵᱷᱤᱢᱚ ᱦᱟᱸᱜ ᱵᱟᱹᱞᱤᱧ ᱴᱷᱤᱠᱟᱹᱭᱮᱫᱼᱟ᱾ ᱦᱚᱯᱚᱱ ᱜᱤᱫᱽᱨᱟᱹ᱾ ᱟᱫᱚ ᱩᱱᱤ ᱡᱚ ᱦᱚᱯᱚᱱ ᱜᱤᱫᱽᱨᱟᱹ, ᱟᱵᱚ ᱡᱚ ᱵᱷᱤᱢᱚ ᱯᱟᱜᱽᱞᱟ ᱡᱟᱦᱟᱸᱭ ᱵᱚᱱ ᱵᱟᱰᱟᱭ ᱧᱚᱜ ᱠᱟᱫᱮᱭᱟ ᱦᱟᱸᱜ, ᱠᱤᱭᱟᱹ ᱡᱷᱟᱨᱱᱟ ᱯᱨᱚᱰᱟᱠᱥᱚᱱ ᱨᱮᱠᱤᱱ ᱠᱟᱹᱢᱤᱭᱟ᱾ ᱦᱮᱸ᱾ ᱛᱚ ᱟᱹᱠᱤᱱᱟᱜ ᱦᱚᱸ ᱢᱤᱫᱴᱟᱝ ᱪᱮᱱᱮᱞ ᱵᱮᱱᱟᱣ, ᱵᱞᱚᱜ ᱪᱮᱱᱮᱞ ᱥᱮ ᱦᱟᱸᱜ ᱠᱚᱢᱮᱰᱤ ᱠᱚᱠᱚ ᱟᱲᱟᱜ ᱵᱟᱲᱟᱭ ᱜᱮᱭᱟ᱾ ᱦᱳᱭ, ᱦᱳᱭ᱾ ᱩᱱᱤ ᱵᱷᱤᱢᱚ ᱯᱟᱜᱽᱞᱟ ᱠᱷᱟᱱ ᱫᱚ ᱱᱤᱱᱟᱹᱜ ᱠᱟᱛᱷᱟ ᱞᱤᱧ ᱞᱟᱹᱭᱟ, ᱟᱹᱞᱤᱧ ᱡᱟᱦᱟᱸ ᱛᱤᱱᱟᱹᱜ ᱦᱚᱲ ᱥᱟᱞᱟᱜ ᱜᱮ ᱦᱟᱸᱜ ᱛᱮᱦᱮᱧ ᱫᱷᱟᱹᱵᱤᱡ ᱛᱮ ᱠᱚᱢᱮᱰᱤ ᱞᱤᱧ ᱠᱚᱨᱟᱣ ᱠᱟᱜᱼᱟ, ᱱᱩᱠᱩ ᱠᱚᱫᱚ ᱠᱞᱳᱡᱽ ᱨᱤᱧ ᱠᱟᱱᱟ ᱠᱚ᱾ ᱠᱞᱳᱡᱽ ᱢᱮᱱᱫᱚ ᱠᱚᱢᱮᱰᱤ ᱫᱚ ᱦᱟᱸᱜ ᱞᱳ ᱵᱟᱡᱮᱴ ᱡᱤᱱᱤᱥ ᱠᱟᱱᱟ, ᱱᱚᱣᱟ ᱢᱟ ᱟᱞᱵᱚᱢ ᱵᱟᱝᱟ ᱡᱮ ᱞᱟᱠᱷ ᱞᱟᱠᱷ ᱴᱟᱠᱟᱢ ᱠᱷᱚᱨᱪᱚᱭᱟ᱾ ᱦᱮᱸ᱾ ᱠᱚᱢᱮᱰᱤ ᱫᱚ 1000, 2000, 5000 ᱵᱷᱤᱛᱤᱨ ᱨᱮᱜᱮ ᱠᱟᱹᱢᱤ ᱦᱩᱭᱩᱜ ᱠᱟᱱᱟ, ᱟᱫᱚ ᱥᱟᱺᱜᱤᱧ ᱪᱟᱞᱟᱜ ᱫᱚ ᱵᱟᱭ ᱜᱟᱱᱚᱜ ᱠᱟᱱᱟ᱾ ᱥᱟᱺᱜᱤᱧ ᱠᱷᱚᱡ ᱦᱚᱲ ᱫᱚ ᱦᱚᱦᱚ ᱜᱟᱱᱚᱜᱼᱟ, ᱡᱩᱫᱤ ᱩᱱᱤ ᱥᱮᱴᱮᱨᱚᱜ ᱟᱭ ᱛᱚᱵᱮᱢ ᱠᱚᱨᱟᱣᱟ, ᱠᱤᱱᱛᱩ ᱟᱯᱱᱟᱨ ᱡᱮ ᱪᱟᱞᱟᱣ ᱠᱟᱛᱮ ᱟᱹᱰᱤ ᱥᱟᱺᱜᱤᱧ ᱪᱟᱞᱟᱜ ᱟᱢ, ᱪᱮᱫᱟᱜ ᱥᱮ ᱚᱱᱠᱟ ᱨᱤᱴᱟᱨᱱ ᱢᱟ ᱵᱟᱝ ᱦᱤᱡᱩᱜᱼᱟ, ᱠᱚᱢ ᱥᱚᱢ ᱦᱤᱡᱩᱜᱼᱟ, ᱪᱚᱲᱟᱜ ᱞᱮᱠᱟ ᱫᱚ ᱦᱤᱡᱩᱜ ᱜᱮᱭᱟ᱾ ᱛᱚ ᱤᱧ ᱯᱷᱟᱥᱴ ᱠᱷᱚᱱᱤᱧ ᱞᱟᱹᱭᱟ, ᱡᱟᱦᱟᱸ ᱠᱤ ᱤᱧ ᱯᱷᱟᱥᱴ ᱤᱧ ᱠᱚᱨᱟᱣᱮᱫ ᱛᱟᱦᱮᱸᱜᱼᱟ, ᱤᱧ ᱦᱤᱨᱳ ᱟᱨ ᱠᱚᱨᱚ ᱤᱧ ᱥᱟᱞᱟᱜ ᱛᱮ ᱠᱚᱨᱟᱣ ᱛᱟᱦᱮᱸᱫ, ᱠᱚᱨᱚ ᱫᱚ ᱟᱞᱮ ᱟᱹᱛᱩ ᱨᱤᱱᱤᱡ ᱠᱟᱱᱟᱭ᱾ ᱟᱪᱪᱷᱟ, ᱢᱟᱲᱟᱝ ᱫᱚ ᱟᱹᱛᱩ ᱴᱚᱞᱟ, ᱟᱹᱛᱩ ᱨᱤᱱ ᱜᱤᱫᱽᱨᱟᱹ ᱤᱫᱤ ᱠᱟᱛᱮᱫ ᱜᱮᱞᱮ ᱠᱚᱨᱟᱣ ᱛᱟᱦᱮᱸᱜᱼᱟ᱾ ᱟᱪᱪᱷᱟ, ᱟᱹᱛᱩ ᱨᱤᱱ ᱜᱤᱫᱽᱨᱟᱹ ᱯᱚᱨᱮ, ᱱᱚᱣᱟ ᱥᱟᱵ ᱠᱟᱜ ᱢᱮᱥᱮ, ᱱᱚᱝᱠᱟ ᱥᱟᱵ, ᱟᱞᱚᱢ ᱟᱲᱟᱜᱟ, ᱫᱤᱱ ᱥᱮᱨᱮ ᱟᱲᱟᱜᱮᱫᱼᱟ᱾ ᱟᱹᱛᱩ ᱨᱤᱱ ᱜᱤᱫᱽᱨᱟᱹ ᱤᱫᱤ ᱠᱟᱛᱮᱫ ᱞᱮ ᱠᱚᱨᱟᱣ ᱠᱮᱜᱼᱟ᱾ ᱤᱱᱟᱹ ᱯᱚᱨᱮ ᱦᱤᱨᱳᱭᱤᱱ ᱞᱮ ᱯᱟᱱᱛᱮ ᱠᱮᱫ ᱠᱚᱣᱟ, ᱦᱤᱨᱳᱭᱤᱱ ᱢᱟᱢᱟ ᱧᱩᱛᱩᱢᱟᱱ ᱠᱩᱲᱤ ᱞᱮ ᱦᱤᱨᱳᱭᱤᱱ ᱠᱮᱫᱮᱭᱟ᱾ ᱟᱪᱪᱷᱟ, ᱢᱟᱢᱟ ᱥᱟᱞᱟᱜ ᱫᱚ ᱪᱤᱠᱟᱹᱛᱮ ᱪᱤᱱᱦᱟᱹᱯ? ᱚᱱᱟ ᱫᱚ ᱵᱷᱚᱸᱡᱽᱵᱤᱨ ᱚᱯᱮᱨᱟ ᱢᱤᱫᱴᱟᱝ ᱡᱟᱛᱨᱟ ᱯᱟᱨᱴᱤ ᱛᱟᱦᱮᱸ ᱠᱟᱱᱟ, ᱚᱸᱰᱮ ᱢᱟᱢᱟ ᱫᱚ ᱰᱮᱱᱥᱚᱨ ᱮ ᱛᱟᱦᱮᱸ ᱠᱟᱱᱟ, ᱤᱧ ᱫᱚ ᱤᱧ ᱫᱚ ᱰᱮᱱᱥ ᱢᱟᱥᱴᱟᱨᱤᱧ ᱛᱟᱦᱮᱸ ᱠᱟᱱᱟ᱾ ᱛᱚ ᱚᱱᱠᱟᱛᱮ ᱩᱱᱤ ᱥᱟᱞᱟᱜ ᱫᱚ ᱪᱤᱱᱦᱟᱹᱯ, ᱛᱟᱨᱯᱚᱨᱮ ᱯᱚᱨᱚᱵᱚᱨᱛᱤ ᱥᱚᱢᱚᱭ ᱨᱮ ᱩᱱᱤ ᱤᱧᱟᱹᱜ ᱠᱚᱢᱮᱰᱤ ᱨᱤᱧ ᱟᱹᱜᱩ ᱠᱮᱫᱮᱭᱟ, ᱡᱮ ᱦᱩᱭ ᱜᱟᱱ ᱠᱮᱜᱼᱟᱭ᱾ ᱤᱱᱟᱹ ᱛᱟᱭᱚᱢ ᱡᱚᱜᱚᱱᱱᱟᱛᱷ, ᱟᱵᱚ ᱡᱮ ᱡᱚᱜᱚᱱᱱᱟᱛᱷ ᱵᱤᱱᱫᱷᱟᱬᱤ ᱟᱨ ᱡᱚ ᱟᱡ ᱥᱟᱞᱟᱜ ᱛᱮ ᱟᱡ ᱵᱟᱹᱦᱩ ᱡᱚ ᱥᱱᱮᱦᱟ, ᱛᱚ ᱩᱱᱠᱤᱱ ᱦᱟᱸᱜ ᱟᱹᱜᱩ ᱦᱩᱭᱱᱟ ᱱᱚᱣᱟ ᱠᱷᱟᱹᱛᱤᱨ, ᱡᱚᱜᱚᱱᱱᱟᱛᱷ ᱥᱟᱞᱟᱜ ᱪᱤᱱᱦᱟᱹᱯ ᱫᱚ ᱥᱳᱱᱟᱢᱩᱱᱤ ᱚᱯᱮᱨᱟ ᱨᱮ ᱤᱧ ᱰᱮᱱᱥ ᱢᱟᱥᱴᱟᱨᱤᱧ ᱛᱟᱦᱮᱸ ᱠᱟᱱᱟ᱾ ᱡᱚᱜᱚᱱᱱᱟᱛᱷ ᱫᱚ ᱥᱟᱭᱤᱰ ᱰᱮᱱᱥᱟᱨ ᱞᱮᱠᱟᱛᱮ ᱪᱟᱞᱟᱣ ᱞᱮᱱᱟ, ᱤᱱᱟᱹ ᱯᱚᱨᱮ ᱦᱟᱸᱜ ᱞᱤᱰᱤᱝ ᱰᱮᱱᱥ ᱠᱚᱧ ᱮᱢᱟᱫᱮ ᱠᱷᱟᱱ ᱩᱱᱤ ᱦᱟᱸᱜ ᱮ ᱰᱮᱱᱥ ᱞᱟᱭᱤᱱ ᱨᱮᱦᱚᱸ ᱤᱱᱟᱹ ᱯᱚᱨᱮ ᱩᱱᱤ ᱢᱟᱱᱮ ᱚᱸᱰᱮ ᱵᱷᱟᱹᱜᱤ ᱧᱩᱛᱩᱢᱮ ᱟᱨᱡᱟᱣ ᱠᱮᱜᱼᱟᱭ᱾ ᱚᱸᱰᱮ ᱠᱷᱚᱡ ᱟᱹᱞᱤᱧ ᱵᱷᱤᱛᱤᱨ ᱨᱮ ᱪᱤᱱᱦᱟᱹᱯ ᱦᱩᱭᱮᱱ ᱛᱮ ᱩᱱᱤ ᱦᱚᱸ ᱠᱚᱢᱮᱰᱤ ᱤᱧᱟᱹᱜ ᱪᱮᱱᱮᱞ ᱨᱤᱧ ᱦᱚᱦᱚᱣᱟᱫᱮ ᱛᱟᱦᱮᱸᱫ, ᱚᱱᱠᱟᱛᱮ ᱪᱤᱱᱦᱟᱹᱯ᱾ ᱟᱪᱪᱷᱟ, ᱥᱩᱠᱞᱟᱞ ᱡᱚ ᱟᱵᱚ ᱠᱚᱪᱮᱯᱤᱭᱚ ᱯᱨᱚᱰᱟᱠᱥᱚᱱ, ᱥᱩᱠᱞᱟᱞ ᱟᱨᱡᱚᱱ, ᱥᱩᱠᱞᱟᱞ ᱥᱟᱞᱟᱜ ᱫᱚ ᱪᱤᱱᱦᱟᱹᱯ, ᱥᱩᱠᱞᱟᱞ ᱫᱚ ᱟᱞᱮ ᱠᱞᱟᱥᱢᱮᱴ ᱠᱟᱱᱟᱭ, ᱠᱤᱥ ᱠᱚᱞᱮᱡᱽ ᱵᱷᱩᱵᱽᱱᱮᱥᱚᱨ ᱨᱮᱞᱮ ᱚᱞᱚᱜ ᱛᱟᱦᱮᱸᱫᱼᱟ᱾ ᱟᱪᱪᱷᱟ, ᱚᱱᱠᱟᱛᱮ ᱩᱱᱤ ᱪᱤᱱᱦᱟᱹᱯ᱾ ᱡᱚᱱ ᱫᱚ ᱥᱩᱠᱞᱟᱞᱤᱡ ᱡᱚᱴᱟᱣ ᱟᱨ ᱟᱠᱚ ᱴᱚᱞᱟ ᱨᱤᱱᱤᱡ ᱠᱟᱱᱟ, ᱚᱱᱟ ᱦᱤᱥᱟᱹᱵ ᱛᱮ ᱡᱚᱱ ᱥᱟᱞᱟᱜ ᱪᱤᱱᱦᱟᱹᱯ᱾ ᱢᱩᱱᱩ ᱦᱟᱸᱥᱫᱟ ᱚᱯᱷᱤᱥᱤᱭᱟᱞ, ᱢᱩᱱᱩ ᱥᱟᱞᱟᱜ ᱪᱤᱱᱦᱟᱹᱯ, ᱟᱞᱮ ᱫᱚ ᱚᱨᱠᱮᱥᱴᱨᱟ ᱨᱮ ᱢᱤᱫ ᱛᱮᱞᱮ ᱠᱟᱹᱢᱤᱭᱟ᱾ ᱢᱩᱱᱩ ᱦᱟᱸᱥᱫᱟ ᱫᱚ ᱥᱤᱝᱜᱚᱨ ᱠᱟᱱᱟᱭ ᱟᱨ ᱤᱧ ᱫᱚ ᱚᱨᱠᱮᱥᱴᱨᱟ ᱨᱮᱫᱚ ᱟᱝᱠᱚᱨᱟᱨ ᱠᱟᱹᱱᱟᱹᱧ, ᱟᱝᱠᱚᱨᱤᱝ ᱟᱹᱧ᱾ ᱚᱱᱠᱟᱛᱮ ᱢᱩᱱᱩ ᱦᱟᱸᱥᱫᱟ ᱥᱟᱞᱟᱜ ᱪᱤᱱᱦᱟᱹᱯ᱾ ᱛᱚ ᱩᱱᱠᱩ ᱪᱤᱱᱦᱟᱹᱯ ᱵᱟᱞᱟ ᱜᱮ ᱦᱟᱸᱜ ᱱᱤᱛᱚᱜ ᱫᱚ ᱡᱷᱚᱛᱚ ᱦᱚᱦᱚ ᱠᱟᱛᱮᱫ ᱟᱹᱜᱩ ᱦᱩᱭ ᱠᱟᱱᱟ᱾ ᱵᱟᱝ ᱪᱤᱱᱦᱟᱹᱯ ᱵᱟᱞᱟ ᱥᱟᱞᱟᱜ ᱱᱚᱢᱵᱚᱨ ᱵᱟᱝ ᱛᱟᱦᱮᱱᱟ, ᱠᱚᱱᱴᱟᱠᱴ ᱵᱟᱹᱱᱩᱜᱼᱟ, ᱩᱱᱤ ᱜᱟᱱᱟᱭ ᱵᱟᱭ ᱜᱟᱱᱟ᱾ ᱚᱱᱠᱟᱱ ᱠᱚ ᱥᱟᱞᱟᱜ ᱢᱟ ᱦᱟᱸᱜ ᱚᱱᱠᱟ ᱵᱟᱵᱚᱱ ᱧᱟᱢ ᱠᱟᱜ ᱠᱚᱣᱟ ᱟᱨ ᱵᱟᱝ ᱠᱚᱱᱴᱟᱠᱴ ᱦᱩᱭ ᱟᱠᱟᱱᱟ᱾ ᱟᱨ ᱵᱷᱤᱢᱚ ᱯᱟᱜᱽᱞᱟ ᱠᱟᱛᱷᱟ ᱚᱠᱟ ᱯᱮ ᱞᱟᱹᱭᱮᱜᱼᱟ, ᱩᱱᱠᱤᱱ ᱢᱟ ᱦᱟᱸᱜ ᱦᱟᱱᱛᱮ ᱨᱮᱠᱤᱱ ᱠᱚᱢᱮᱰᱤᱭᱮᱜᱼᱟ, ᱩᱱᱠᱤᱱᱟᱜ ᱟᱹᱛᱩ ᱫᱤᱥᱚᱢ ᱦᱩᱭᱩᱜ ᱠᱟᱱᱟ ᱚᱱᱟ ᱩᱫᱽᱲᱟ ᱥᱟᱭᱤᱰ, ᱚᱱᱛᱮᱱ ᱠᱚ ᱠᱟᱱᱟ᱾ ᱩᱫᱽᱲᱟ ᱠᱷᱚᱡ ᱟᱞᱮ ᱥᱟᱺᱜᱤᱧ ᱜᱮᱭᱟ᱾ ᱟᱞᱮ ᱠᱷᱚᱡ ᱵᱟᱹᱨᱯᱟᱫᱟ ᱦᱩᱭᱩᱜ ᱠᱟᱱᱟ 50 ᱠᱤᱞᱳᱢᱤᱴᱟᱨ ᱜᱟᱱ ᱦᱩᱭᱩᱜᱼᱟ, ᱚᱸᱰᱮ ᱠᱷᱚᱡ ᱩᱫᱽᱲᱟ ᱟᱨᱦᱚᱸ ᱚᱱᱛᱮ ᱟᱨᱦᱚᱸ 50 ᱠᱤᱞᱳᱢᱤᱴᱟᱨ ᱜᱟᱱ, ᱢᱟᱱᱮ 100 ᱠᱤᱞᱳᱢᱤᱴᱟᱨ, ᱩᱱᱟᱹᱜ ᱥᱟᱺᱜᱤᱧ᱾ ᱟᱠᱚ ᱦᱚᱸ ᱠᱚᱢᱮᱰᱤ ᱟᱠᱚ ᱵᱤᱡᱤ ᱨᱮᱠᱚ ᱛᱟᱦᱮᱱ ᱠᱟᱱᱟ, ᱛᱚ ᱚᱸᱰᱮ ᱪᱟᱞᱟᱣ ᱠᱟᱛᱮ ᱠᱚᱨᱟᱣ ᱟᱨ ᱵᱟᱝ ᱩᱱᱠᱩ ᱟᱹᱜᱩ ᱠᱟᱛᱮ ᱠᱚᱨᱟᱣ ᱟᱹᱰᱤ ᱢᱩᱥᱠᱤᱞᱚᱜ ᱠᱟᱱᱟ᱾ ᱚᱱᱟ ᱠᱷᱟᱹᱛᱤᱨ ᱛᱚ ᱥᱩᱨ ᱥᱩᱯᱩᱨ ᱨᱮᱱ ᱟᱨ ᱱᱚᱜᱼᱚᱭ ᱡᱟᱦᱟᱸ ᱠᱚᱞᱤᱧ ᱡᱚᱜᱟᱲ ᱫᱟᱲᱮ ᱟᱠᱚ ᱠᱟᱱᱟ, ᱩᱱᱠᱩ ᱤᱫᱤ ᱠᱟᱛᱮ ᱞᱤᱧ ᱠᱚᱨᱟᱣᱮᱫᱼᱟ᱾ ᱟᱨ ᱠᱚᱪᱮᱯᱤᱭᱚ ᱯᱨᱚᱰᱟᱠᱥᱚᱱ ᱡᱟᱦᱟᱸ ᱠᱤ ᱯᱷᱟᱥᱴ ᱤᱧ ᱞᱟᱹᱭ ᱠᱮᱜᱼᱟ, ᱢᱩᱱᱩ ᱦᱟᱸᱥᱫᱟ ᱚᱯᱷᱤᱥᱤᱭᱟᱞ, ᱠᱩᱱᱩ ᱦᱟᱸᱥᱫᱟ ᱚᱯᱷᱤᱥᱤᱭᱟᱞ, ᱱᱩᱠᱩ ᱫᱚ ᱢᱤᱫᱴᱟᱝ ᱴᱚᱞᱟ ᱨᱮᱱ, ᱩᱱᱠᱩ ᱫᱚ ᱢᱤᱫ ᱴᱷᱮᱡ ᱠᱚ ᱠᱚᱨᱟᱣᱮᱫᱼᱟ᱾ ᱟᱨ ᱟᱹᱞᱤᱧ ᱢᱟ ᱦᱟᱸᱜ ᱞᱤᱧ ᱥᱟᱺᱜᱤᱧᱚᱜ ᱠᱟᱱᱟ, ᱢᱤᱫ ᱴᱷᱮᱡ ᱠᱚᱨᱟᱣ ᱫᱤᱱ ᱵᱟᱭ ᱥᱚᱢᱵᱷᱚᱵᱚᱜ ᱠᱟᱱᱟ, ᱡᱟᱹᱦᱩ ᱛᱟᱞᱟ ᱛᱟᱞᱟ ᱨᱮ ᱞᱮ ᱠᱚᱨᱟᱣᱮᱫᱼᱟ᱾ ᱚᱱᱟ ᱠᱷᱟᱹᱛᱤᱨ ᱟᱯᱮ ᱚᱱᱠᱟᱱᱟᱜ ᱦᱚᱸᱞᱤᱧ ᱟᱹᱜᱩᱭᱟ, ᱟᱯᱮ ᱧᱮᱞ ᱛᱟᱵᱚᱱ ᱯᱮ᱾ ᱟᱨ ᱟᱹᱞᱤᱧᱟᱜ ᱦᱚᱸ ᱠᱤᱪᱷᱤ ᱵᱷᱤᱰᱤᱭᱳ ᱵᱟᱝ ᱛᱟᱦᱮᱸ ᱡᱚᱠᱷᱟᱜ ᱞᱤᱧ ᱠᱚᱨᱟᱣᱟ, ᱚᱱᱠᱟᱱᱟᱜ ᱦᱚᱸ ᱧᱮᱞ ᱛᱟᱵᱚᱱ ᱯᱮ, ᱡᱚᱛᱚ ᱨᱚᱠᱚᱢᱟᱜ ᱢᱮᱥᱟᱢᱤᱥᱤ ᱧᱮᱞ ᱛᱟᱵᱚᱱ ᱯᱮ᱾ ᱛᱚ ᱱᱚᱜᱼᱚ ᱱᱚᱝᱠᱟ ᱠᱟᱛᱷᱟ ᱚᱱᱟ ᱤᱫᱤ ᱠᱟᱛᱮ᱾ ᱟᱨ ᱚᱠᱟ ᱦᱟᱸᱜ ᱠᱟᱹᱞᱤ ᱵᱟᱹᱦᱩ ᱯᱟᱨᱴ 2 ᱠᱟᱛᱷᱟ ᱯᱮ ᱞᱟᱹᱭ ᱠᱮᱜᱼᱟ, ᱚᱱᱟ ᱦᱟᱸᱜ ᱴᱷᱤᱠ ᱜᱮᱭᱟ, ᱚᱱᱟ ᱵᱮᱱᱟᱣ ᱦᱩᱭᱩᱜᱼᱟ᱾ ᱨᱟᱹᱜᱤ ᱢᱟᱥᱴᱟᱨ, ᱦᱟᱲᱟᱢ ᱢᱟᱥᱴᱟᱨ ᱡᱮ ᱨᱟᱹᱜᱤ ᱠᱟᱨᱴᱩᱱ ᱵᱷᱤᱰᱤᱭᱳ, ᱚᱱᱟ ᱦᱚᱸ ᱯᱟᱨᱴ 2 ᱠᱟᱛᱷᱟ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱚᱱᱟ ᱦᱚᱸ ᱵᱚᱱ ᱟᱹᱜᱩᱭᱟ᱾ ᱟᱨ ᱪᱮᱫ, ᱵᱤᱴᱤ ᱟᱹᱰᱤ ᱜᱟᱱᱮ ᱚᱡᱽ ᱤᱫᱤ ᱠᱮᱜᱼᱟ᱾ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱛᱚᱵᱮ ᱵᱤᱴᱤ ᱨᱮᱰᱤ ᱢᱮ ᱜᱚᱰ ᱡᱚᱦᱟᱨ ᱵᱟᱠᱷᱨᱟ᱾ ᱢᱩᱪᱟᱹᱫ ᱨᱮ ᱟᱞᱮ ᱯᱮ ᱦᱚᱲ ᱯᱟᱦᱴᱟ ᱠᱷᱚᱱ ᱥᱟᱱᱟᱢ ᱠᱚ ᱜᱚᱰ ᱡᱚᱦᱟᱨ᱾